ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱫᱚ ᱛᱤᱥᱟᱨᱟ ᱟᱴᱷᱣᱟᱨ ᱡᱤᱥᱩᱭ ᱵᱮᱨᱮᱫ ᱨᱩᱣᱟᱹᱲᱮᱱ ᱛᱟᱭᱚᱢ᱾ ᱛᱤᱦᱤᱧᱟᱜ ᱯᱟᱹᱦᱤᱞ ᱠᱩᱞᱤ ᱫᱚ ᱱᱤᱭᱟᱹ ᱜᱮ ᱡᱮ ᱡᱤᱥᱩ ᱢᱟᱹᱥᱤ ᱪᱮᱫᱟᱜ ᱱᱩᱠᱩ ᱡᱟᱹᱞᱤᱭᱟᱹ, ᱱᱩᱠᱩ ᱦᱟᱹᱠᱩ ᱠᱚ ᱥᱟᱵ ᱠᱚ, ᱩᱱᱠᱩ ᱪᱮᱫᱟᱜ ᱮ ᱵᱟᱪᱷᱟᱣ ᱠᱮᱫ ᱠᱚᱣᱟ? ᱛᱚᱵᱮ ᱟᱵᱚ ᱵᱚᱱ ᱧᱮᱞᱟ ᱱᱩᱠᱩ ᱡᱟᱹᱞᱤᱭᱟᱹ ᱥᱮ ᱦᱟᱹᱠᱩ ᱥᱟᱵ ᱦᱚᱲ, ᱛᱚᱵᱮ ᱱᱩᱠᱩ ᱫᱚ ᱫᱟᱜ ᱡᱟᱹᱯᱩᱫ, ᱥᱤᱛᱩᱝ ᱞᱚᱞᱚ ᱠᱟᱹᱢᱤ ᱦᱟᱹᱠᱩ ᱥᱟᱵ, ᱥᱮ ᱦᱚᱭ ᱫᱟᱭ, ᱩᱱᱠᱩ ᱫᱚ ᱫᱟᱜ ᱨᱮ ᱦᱟᱹᱠᱩ ᱠᱚ ᱥᱟᱵ ᱠᱚᱣᱟ᱾ ᱟᱨ ᱱᱚᱣᱟ ᱞᱟᱹᱜᱤᱫ ᱫᱚ ᱥᱟᱹᱨᱤᱜᱮ ᱟᱹᱰᱤ ᱢᱟᱨᱟᱝ ᱫᱤᱞ, ᱟᱹᱰᱤ ᱢᱟᱨᱟᱝ ᱢᱚᱱ ᱡᱟᱹᱨᱩᱲ ᱛᱟᱢᱟ᱾ ᱟᱨ ᱚᱱᱟ ᱞᱮᱠᱟ ᱛᱮᱵᱚᱱ ᱧᱮᱞᱟ, ᱫᱟᱜ ᱨᱮᱫᱚ ᱰᱟᱦᱟᱨ ᱵᱟᱹᱱᱩᱜᱼᱟ, ᱫᱤᱱᱟᱹᱢ ᱦᱤᱞᱳᱜ ᱱᱟᱣᱟ ᱱᱟᱣᱟ ᱰᱟᱦᱟᱨ᱾ ᱮᱱᱛᱮ ᱫᱟᱜ ᱨᱮ ᱟᱢ ᱪᱤᱠᱟᱹᱛᱮ ᱰᱟᱦᱟᱨᱮᱢ ᱥᱮᱸᱫᱽᱨᱟᱭᱟ? ᱟᱪᱪᱷᱟ, ᱤᱱᱟᱹ ᱠᱟᱛᱮ ᱦᱟᱹᱠᱩ ᱚᱠᱟ ᱥᱮᱫ ᱠᱚ ᱪᱟᱞᱟᱜᱼᱟ, ᱩᱱᱠᱩ ᱠᱚ ᱯᱟᱸᱡᱟ ᱤᱫᱤ ᱠᱚᱣᱟ, ᱮᱱᱛᱮ ᱠᱚ ᱥᱟᱵ ᱠᱚᱣᱟ᱾ ᱟᱨ ᱤᱱᱟᱹ ᱠᱟᱛᱮ ᱵᱚᱱ ᱧᱮᱞᱟ ᱱᱚᱣᱟ ᱫᱟᱜ ᱡᱟᱹᱯᱩᱫ, ᱥᱤᱛᱩᱝ ᱞᱚᱞᱚ, ᱥᱤᱥᱤᱨᱡᱟᱹᱣᱤᱡ ᱵᱟᱵᱟ ᱴᱷᱮᱱ ᱩᱱᱠᱩᱣᱟᱜ ᱯᱟᱹᱛᱭᱟᱹᱣ, ᱩᱱᱠᱩ ᱴᱷᱮᱱ ᱟᱥ ᱵᱷᱚᱨᱥᱟ᱾ ᱟᱨ ᱚᱱᱟ ᱞᱮᱠᱟᱛᱮ ᱡᱮ ᱟᱵᱚ ᱵᱚᱱ ᱧᱮᱞ ᱮᱫᱟ, ᱵᱚᱞᱮ ᱡᱚᱛᱚ ᱨᱚᱠᱚᱢᱟᱜ ᱵᱚᱞᱮ ᱜᱩᱱ ᱱᱩᱠᱩ ᱴᱷᱮᱱ ᱢᱮᱱᱟᱜᱼᱟ᱾ ᱟᱨ ᱚᱱᱟ ᱤᱭᱟᱹᱛᱮ ᱡᱤᱥᱩ ᱢᱟᱹᱥᱤ ᱱᱩᱠᱩᱭ ᱵᱟᱪᱷᱟᱣ ᱠᱮᱫ ᱠᱚᱣᱟ᱾ ᱢᱮᱱᱠᱷᱟᱱ ᱟᱵᱚ ᱵᱚᱱ ᱧᱮᱞᱟ ᱡᱮ ᱱᱩᱠᱩ ᱫᱚ ᱱᱚᱜᱼᱚᱭ ᱡᱮ ᱵᱟᱵᱟᱧᱪᱟᱣᱤᱡ ᱮ ᱦᱤᱡᱩᱜ, ᱚᱱᱟ ᱠᱚᱭᱚᱜ ᱦᱚᱨ ᱨᱮ ᱢᱮᱱᱟᱜ ᱠᱚᱣᱟ᱾ ᱢᱮᱱᱠᱷᱟᱱ ᱵᱟᱵᱟᱧᱪᱟᱣᱤᱡ ᱮ ᱦᱮᱡ ᱞᱮᱱᱠᱷᱟᱱ ᱪᱮᱫ ᱮ ᱞᱟᱹᱭᱟ, ᱚᱠᱟᱴᱟᱜ ᱠᱟᱹᱢᱤ ᱠᱟᱱᱟ, ᱥᱮ ᱵᱟᱵᱟᱧᱪᱟᱣᱤᱡ ᱡᱤᱥᱩ ᱢᱟᱹᱥᱤ ᱪᱮᱫ ᱮ ᱢᱮᱱ ᱡᱚᱝ ᱠᱟᱱᱟ, ᱛᱚᱵᱮ ᱚᱱᱟ ᱵᱟᱝ ᱥᱟᱯᱷᱟ ᱜᱮᱛᱟ ᱠᱚᱣᱟ᱾ ᱟᱨ ᱚᱱᱟ ᱠᱷᱟᱹᱛᱤᱨ ᱛᱮ ᱱᱚᱜᱼᱚᱭ ᱛᱤᱥᱟᱨᱟ ᱟᱴᱷᱣᱟᱨ ᱨᱮ ᱡᱤᱥᱩ ᱢᱟᱹᱥᱤ ᱦᱤᱡᱩᱜ ᱠᱟᱱ ᱟᱨ ᱩᱱᱠᱩ ᱥᱚᱸᱜᱮ ᱥᱮᱛᱟᱜ ᱨᱮ ᱜᱟᱞᱢᱟᱨᱟᱜ ᱠᱟᱱ ᱟᱨ ᱩᱱᱠᱩ ᱥᱚᱸᱜᱮ ᱮ ᱡᱚᱢ ᱧᱩᱭᱮᱫᱟ᱾ ᱟᱨ ᱯᱟᱛᱨᱟᱥ ᱮ ᱠᱩᱞᱤᱭᱮᱫᱮᱭᱟ, "ᱪᱮᱫ ᱟᱢ ᱫᱚ ᱤᱧᱮᱢ ᱫᱩᱞᱟᱹᱲ ᱫᱤᱧᱟ?" ᱟᱨ ᱩᱱᱤ ᱢᱮᱱᱫᱟ, "ᱦᱮᱸ᱾" "ᱛᱚᱵᱮ ᱟᱢᱮᱢ ᱫᱩᱞᱟᱹᱲ ᱫᱤᱧ ᱠᱷᱟᱡ ᱢᱟ ᱛᱚᱵᱮ ᱱᱩᱠᱩ ᱤᱧᱨᱮᱱ ᱵᱷᱤᱰᱤ ᱠᱚ ᱧᱮᱞ ᱡᱩᱛ ᱠᱚᱢ, ᱟᱨ ᱚᱱᱟ ᱫᱚ ᱤᱧᱟᱹᱜ ᱜᱤᱨᱡᱟᱹ ᱧᱮᱞ ᱡᱩᱛ ᱢᱮ, ᱪᱟᱞᱟᱣ ᱵᱟᱱᱟᱣ ᱢᱮ᱾" ᱟᱨ ᱚᱱᱟ ᱞᱮᱠᱟᱛᱮ ᱱᱚᱣᱟ ᱠᱟᱹᱢᱤ ᱫᱚ ᱟᱵᱚ ᱥᱟᱱᱟᱢ ᱠᱚᱴᱷᱮᱱ ᱵᱚᱞᱮ ᱜᱤᱨᱡᱟᱹ ᱧᱮᱞ ᱡᱩᱛ᱾ ᱟᱨ ᱚᱱᱟ ᱤᱭᱟᱹᱛᱮ ᱡᱤᱥᱩ ᱢᱟᱹᱥᱤ ᱫᱚ ᱵᱚᱞᱮ ᱩᱱᱤ ᱜᱮ ᱰᱟᱦᱟᱨ ᱠᱟᱱᱟ, ᱩᱱᱤ ᱜᱮ ᱡᱤᱝᱜᱤ ᱠᱟᱱᱟ, ᱟᱨ ᱩᱱᱤ ᱜᱮ ᱵᱟᱵᱟᱧᱪᱟᱣᱤᱡ ᱠᱟᱱᱟ᱾ ᱟᱨ ᱚᱱᱟᱛᱮ ᱩᱱᱠᱩ ᱱᱚᱣᱟ ᱠᱟᱛᱷᱟ ᱟᱸᱡᱚᱢ ᱠᱟᱛᱮ ᱵᱚᱞᱮ ᱱᱚᱜᱼᱚᱭ ᱜᱤᱨᱡᱟᱹ ᱨᱮᱱᱟᱜ ᱠᱟᱹᱢᱤ ᱠᱚ ᱛᱤᱦᱤᱧ ᱦᱟᱹᱵᱤᱡ ᱫᱚᱦᱚ ᱟᱹᱜᱩ ᱦᱩᱭ ᱟᱠᱟᱱᱟ᱾ ᱮᱱᱛᱮ ᱡᱤᱥᱩ ᱫᱚ ᱥᱮᱨᱢᱟ ᱛᱮ ᱪᱟᱞᱟᱣ ᱮᱱᱟ, ᱢᱮᱱᱠᱷᱟᱱ ᱱᱚᱣᱟ ᱠᱟᱹᱢᱤ ᱯᱟᱛᱨᱟᱥ ᱮ ᱡᱤᱢᱟᱹ ᱦᱚᱪᱚᱣᱟᱫᱮᱭᱟ, ᱟᱨ ᱯᱟᱛᱨᱟᱥ ᱥᱟᱶᱛᱮ ᱥᱟᱱᱟᱢ ᱠᱚ᱾ ᱛᱚᱵᱮ ᱠᱟᱛᱷᱟ ᱫᱚ ᱥᱟᱯᱷᱟ ᱜᱮᱭᱟ ᱡᱮ ᱟᱵᱚ ᱫᱚ ᱚᱠᱟᱴᱟᱜ ᱤᱥᱥᱚᱨᱮ ᱢᱮᱱ ᱡᱚᱝ ᱠᱟᱱ, ᱚᱱᱟ ᱫᱚ ᱵᱟᱵᱚᱱ ᱵᱟᱰᱟᱭᱟ᱾ ᱟᱨ ᱵᱟᱵᱚᱱ ᱵᱟᱰᱟᱭ ᱤᱭᱟᱹᱛᱮ, ᱚᱱᱟᱛᱮ ᱡᱤᱥᱩ ᱛᱮᱦᱮᱧ ᱱᱚᱜᱼᱚᱭ ᱛᱮᱥᱟᱨᱟᱜ ᱟᱴᱷᱣᱟᱨ ᱨᱮ ᱜᱚᱡ ᱠᱚ ᱠᱷᱚᱡ ᱮ ᱵᱮᱨᱮᱫ ᱨᱩᱣᱟᱹᱲᱮᱱ ᱛᱟᱭᱚᱢ, ᱯᱟᱛᱨᱟᱥ ᱮ ᱠᱩᱞᱤᱭᱮᱫᱮᱭᱟ, "ᱪᱮᱫ ᱟᱢ ᱫᱚ ᱤᱧᱮᱢ ᱫᱩᱞᱟᱹᱲ ᱫᱤᱧᱟ?" ᱛᱚᱵᱮ ᱱᱩᱠᱩ ᱫᱚ ᱵᱟᱵᱟᱧᱪᱟᱣᱤᱡ ᱮ ᱦᱤᱡᱩᱜᱼᱟ, ᱚᱱᱟ ᱠᱚᱭᱚᱜ ᱦᱚᱨ ᱨᱮ ᱢᱮᱱᱟᱜ ᱠᱚᱣᱟ᱾ ᱢᱮᱥᱟᱭᱟᱭ ᱦᱤᱡᱩᱜᱼᱟ, ᱚᱱᱟ ᱠᱚᱭᱚᱜ ᱦᱚᱨ ᱨᱮ ᱢᱮᱱᱟᱜ ᱠᱚᱣᱟ᱾ ᱟᱨ ᱡᱚᱛᱚᱣᱟᱜ ᱜᱮ ᱢᱮᱱᱟᱜ ᱛᱟᱠᱚᱣᱟ ᱜᱩᱱ ᱠᱚᱫᱚ, ᱢᱮᱱᱠᱷᱟᱱ ᱚᱠᱟᱴᱟᱜ ᱰᱟᱦᱟᱨ ᱠᱟᱱᱟ, ᱡᱤᱥᱩᱭ ᱞᱟᱹᱭ ᱟᱠᱚ ᱠᱟᱱᱟ᱾ ᱟᱨ ᱚᱱᱟ ᱰᱟᱦᱟᱨ ᱫᱚ ᱡᱮ ᱱᱩᱠᱩ ᱦᱚᱲ ᱨᱮᱸᱜᱮᱡ ᱚᱨᱮᱡ ᱴᱩᱣᱟᱹᱨ, ᱱᱩᱠᱩ ᱥᱟᱱᱟᱢ ᱠᱚ ᱧᱮᱞ ᱡᱩᱛ ᱠᱚᱯᱮ, ᱱᱩᱠᱩ ᱫᱩᱞᱟᱹᱲ ᱫᱩᱯᱞᱟᱹᱲ ᱠᱚᱯᱮ᱾ ᱟᱫᱚ ᱚᱱᱟ ᱤᱭᱟᱹᱛᱮ ᱟᱢᱟᱜ ᱜᱚᱴᱟ ᱚᱱᱛᱚᱨ ᱛᱮ, ᱟᱢᱟᱜ ᱜᱚᱴᱟ ᱢᱚᱱ ᱛᱮ ᱟᱢᱨᱮᱱ ᱤᱥᱚᱨ ᱵᱟᱵᱟ ᱫᱩᱞᱟᱹᱲᱮᱢ, ᱟᱨ ᱟᱢ ᱟᱰᱮ ᱯᱟᱥᱮ ᱨᱮᱱ ᱠᱚ ᱟᱯᱱᱟᱨ ᱞᱮᱠᱟ ᱫᱩᱞᱟᱹᱲ ᱠᱚ᱾ ᱛᱚᱵᱮ ᱱᱚᱣᱟ ᱨᱮᱱᱟᱜ ᱫᱟᱭᱤᱛᱛᱚ, ᱱᱚᱣᱟ ᱠᱟᱹᱢᱤ ᱯᱟᱛᱨᱟᱥ ᱮ ᱡᱤᱢᱟᱹ ᱦᱚᱪᱚᱣᱟᱫᱮᱭᱟ᱾ ᱟᱨ ᱚᱱᱟ ᱠᱷᱟᱹᱛᱤᱨ ᱛᱮ ᱟᱵᱚ ᱵᱚᱱ ᱧᱮᱞ ᱮᱫᱟ, ᱪᱮᱫ ᱟᱵᱚ ᱱᱩᱠᱩ ᱪᱮᱞᱟ ᱠᱚ ᱞᱮᱠᱟ ᱤᱥᱚᱨ ᱵᱟᱵᱟ ᱨᱮ ᱯᱟᱹᱛᱭᱟᱹᱣ ᱢᱮᱱᱟᱜ ᱛᱟᱢᱟ? ᱪᱮᱫ ᱟᱵᱚ ᱪᱮᱞᱟ ᱠᱚ ᱞᱮᱠᱟ ᱡᱮᱢᱚᱱ ᱦᱟᱹᱠᱩ ᱠᱚ ᱥᱟᱵ ᱠᱚ, ᱩᱱᱠᱩ ᱠᱚ ᱯᱟᱸᱡᱟ ᱤᱫᱤ ᱠᱚ, ᱚᱱᱠᱟ ᱡᱤᱥᱩᱣᱟᱜ ᱠᱟᱛᱷᱟ ᱯᱟᱥᱱᱟᱣ ᱞᱟᱹᱜᱤᱫ ᱱᱟᱣᱟ ᱱᱟᱣᱟ ᱰᱟᱦᱟᱨᱮᱢ ᱵᱮᱱᱟᱣ ᱮᱫᱟ? ᱟᱨ ᱚᱱᱟ ᱞᱮᱠᱟᱛᱮ ᱟᱵᱚ ᱵᱚᱱ ᱧᱮᱞᱟ ᱡᱮ ᱡᱤᱥᱩ ᱢᱟᱹᱥᱤ ᱫᱚ ᱱᱩᱠᱩ ᱪᱮᱞᱟ ᱠᱚᱭ ᱵᱟᱪᱷᱟᱣ ᱠᱮᱫ ᱠᱚᱣᱟ, ᱮᱱᱛᱮ ᱱᱩᱠᱩ ᱫᱚ ᱤᱥᱚᱨ ᱵᱟᱵᱟ ᱨᱮᱠᱚ ᱠᱟᱡᱟᱠ ᱯᱟᱹᱛᱭᱟᱹᱣ ᱢᱮᱱᱟᱜ ᱛᱟᱠᱚᱣᱟ᱾ ᱟᱨ ᱫᱟᱜ, ᱡᱟᱹᱯᱩᱫ, ᱥᱤᱛᱩᱝ, ᱞᱚᱞᱚ, ᱚᱱᱟ ᱨᱮᱠᱚ ᱠᱟᱹᱢᱤᱭᱟ ᱟᱨ ᱱᱟᱣᱟ ᱱᱟᱣᱟ ᱰᱟᱦᱟᱨ ᱠᱚ ᱥᱮᱸᱫᱽᱨᱟᱭᱟ᱾ ᱟᱫᱚ ᱚᱱᱟᱛᱮ ᱟᱵᱚ ᱵᱚᱱ ᱧᱮᱞ ᱮᱫᱟ ᱡᱮ ᱡᱤᱥᱩ ᱢᱟᱹᱥᱤ ᱦᱚᱸ ᱟᱵᱚ ᱥᱟᱱᱟᱢ ᱠᱚᱭ ᱠᱩᱞᱤᱭᱮᱫ ᱵᱚᱱᱟ, "ᱪᱮᱫ ᱟᱢ ᱫᱚ ᱤᱧᱮᱢ ᱫᱩᱞᱟᱹᱲ ᱫᱤᱧᱟ? ᱟᱨᱮᱢ ᱫᱩᱞᱟᱹᱲ ᱫᱤᱧ ᱠᱷᱟᱡ, ᱛᱚᱵᱮ ᱢᱟ ᱱᱩᱠᱩ ᱥᱟᱱᱟᱢ ᱵᱚᱭᱦᱟ ᱢᱤᱥᱨᱟ, ᱱᱩᱠᱩ ᱥᱟᱱᱟᱢ ᱜᱚ ᱵᱟᱵᱟ, ᱱᱩᱠᱩ ᱥᱟᱱᱟᱢ ᱯᱮᱲᱟ ᱜᱩᱛᱤᱭᱟᱹ, ᱥᱟᱱᱟᱢ ᱠᱚ ᱧᱮᱞ ᱡᱩᱛ ᱠᱚ, ᱤᱥᱚᱨᱟᱜ ᱰᱟᱦᱟᱨ ᱛᱮ ᱟᱹᱜᱩ ᱠᱚ᱾" ᱟᱨ ᱱᱚᱣᱟ ᱠᱟᱹᱢᱤ ᱜᱮ ᱟᱵᱚ ᱥᱟᱱᱟᱢ ᱠᱚᱴᱷᱮᱱ ᱡᱤᱥᱩ ᱵᱚᱞᱮ ᱱᱚᱜᱼᱚᱭ ᱯᱟᱛᱨᱟᱥᱟᱜ ᱛᱤ ᱨᱮᱭ ᱡᱤᱢᱟᱹ ᱦᱚᱴᱚ ᱠᱟᱫᱟ᱾ ᱟᱨ ᱚᱱᱟ ᱞᱮᱠᱟᱛᱮ ᱜᱤᱨᱡᱟᱹ ᱨᱮ ᱵᱤᱥᱚᱯ ᱵᱟᱵᱟ ᱠᱚ, ᱱᱟᱭᱠᱮ ᱵᱟᱵᱟ ᱠᱚ ᱚᱱᱟ ᱠᱚ ᱠᱟᱹᱢᱤ ᱠᱚ ᱧᱮᱞ ᱡᱩᱛ ᱮᱫᱟ᱾